ᱥᱟᱱᱟᱢ ᱠᱚᱜᱮ ᱡᱚᱦᱟᱨ, ᱟᱛᱳ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱵᱚᱰᱤ ᱯᱟᱨᱴᱥ ᱱᱮᱢ᱾ ᱛᱮᱦᱮᱧ ᱱᱚᱣᱟ ᱵᱷᱤᱰᱤᱭᱳ ᱨᱮᱵᱚ ᱵᱟᱰᱟᱭ ᱞᱮᱜᱮ ᱦᱚᱲᱢᱚ ᱨᱮᱭᱟᱜ ᱧᱩᱛᱩᱢ ᱥᱟᱱᱛᱟᱲ ᱟᱨ ᱤᱝᱞᱤᱥ ᱛᱮ᱾ ᱫᱮᱞᱟ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱦᱚᱲᱢᱚ, ᱦᱚᱲᱢᱚ ᱫᱚ ᱵᱚᱰᱤ᱾ ᱵᱚᱦᱚᱜ, ᱵᱚᱦᱚᱜ ᱫᱚ ᱦᱮᱰ᱾ ᱩᱵ, ᱩᱵ ᱫᱚ ᱦᱮᱭᱟᱨ᱾ ᱞᱩᱛᱩᱨ, ᱞᱩᱛᱩᱨ ᱫᱚ ᱤᱭᱟᱨ᱾ ᱢᱮᱫ, ᱢᱮᱫ ᱫᱚ ᱟᱭ᱾ ᱢᱩ, ᱢᱩ ᱫᱚ ᱱᱳᱡᱽ᱾ ᱡᱟᱸᱜᱟ, ᱡᱟᱸᱜᱟ ᱫᱚ ᱞᱮᱜᱽ᱾ ᱛᱤ, ᱛᱤ ᱫᱚ ᱦᱮᱱᱰ᱾ ᱢᱮᱫᱦᱟ, ᱢᱮᱫᱦᱟ ᱫᱚ ᱯᱷᱮᱥ᱾ ᱢᱚᱞᱚᱝ, ᱢᱚᱞᱚᱝ ᱫᱚ ᱯᱷᱚᱨᱦᱮᱰ᱾ ᱢᱮᱫ ᱠᱩᱴᱤ, ᱢᱮᱫ ᱠᱩᱴᱤ ᱫᱚ ᱟᱭᱵᱨᱳ᱾ ᱢᱮᱫ ᱥᱟᱠᱟᱢ, ᱢᱮᱫ ᱥᱟᱠᱟᱢ ᱫᱚ ᱟᱭᱞᱤᱰᱥ᱾ ᱢᱮᱫ ᱯᱩᱛᱲᱟᱹ, ᱢᱮᱫ ᱯᱩᱛᱲᱟᱹ ᱫᱚ ᱟᱭᱵᱚᱞ᱾ ᱢᱩ ᱵᱷᱩᱜᱟᱹᱜ, ᱢᱩ ᱵᱷᱩᱜᱟᱹᱜ ᱫᱚ ᱱᱚᱥᱴᱨᱤᱞ᱾ ᱢᱚᱪᱟ, ᱢᱚᱪᱟ ᱫᱚ ᱢᱟᱣᱩᱛᱷ᱾ ᱰᱟᱴᱟ, ᱰᱟᱴᱟ ᱫᱚ ᱴᱤᱛᱷ᱾ ᱞᱩᱴᱤ, ᱞᱩᱴᱤ ᱫᱚ ᱞᱤᱯᱥ᱾ ᱟᱞᱟᱝ, ᱟᱞᱟᱝ ᱫᱚ ᱴᱟᱝ᱾ ᱠᱮᱣᱟ, ᱠᱮᱣᱟ ᱫᱚ ᱪᱤᱱ᱾ ᱛᱷᱚᱛᱱᱟ, ᱛᱷᱚᱛᱱᱟ ᱫᱚ ᱪᱤᱠ᱾ ᱛᱚᱛᱠᱟ, ᱛᱚᱛᱠᱟ ᱫᱚ ᱵᱮᱠᱦᱮᱰ᱾ ᱦᱚᱴᱚᱜ, ᱦᱚᱴᱚᱜ ᱫᱚ ᱱᱮᱠ᱾ ᱠᱟᱱᱴᱟ, ᱠᱟᱱᱴᱟ ᱫᱚ ᱞᱮᱨᱤᱝᱥ᱾ ᱱᱟᱰᱨᱤ, ᱱᱟᱰᱨᱤ ᱫᱚ ᱯᱷᱮᱨᱤᱝᱥ᱾ ᱛᱟᱨᱮᱱ, ᱛᱟᱨᱮᱱ ᱫᱚ ᱥᱳᱞᱰᱟᱨ᱾ ᱥᱩᱯᱩ, ᱥᱩᱯᱩ ᱫᱚ ᱟᱨᱢ᱾ ᱠᱟᱹᱴᱩᱵ, ᱠᱟᱹᱴᱩᱵ ᱫᱚ ᱯᱷᱤᱝᱜᱟᱨᱥ᱾ ᱛᱤ ᱛᱟᱞᱠᱷᱟ, ᱛᱤ ᱛᱟᱞᱠᱷᱟ ᱫᱚ ᱯᱟᱢ᱾ ᱩᱪᱩᱝ, ᱩᱪᱩᱝ ᱫᱚ ᱤᱞᱵᱳ᱾ ᱮᱸᱜᱟ ᱠᱟᱹᱴᱩᱵ, ᱮᱸᱜᱟ ᱠᱟᱹᱴᱩᱵ ᱫᱚ ᱛᱷᱚᱢᱵ᱾ ᱩᱫᱩᱜ ᱠᱟᱹᱴᱩᱵ, ᱩᱫᱩᱜ ᱠᱟᱹᱴᱩᱵ ᱫᱚ ᱤᱱᱰᱮᱠᱥ ᱯᱷᱤᱝᱜᱟᱨ᱾ ᱛᱟᱞᱟ ᱠᱟᱹᱴᱩᱵ, ᱛᱟᱞᱟ ᱠᱟᱹᱴᱩᱵ ᱫᱚ ᱢᱤᱰᱤᱞ ᱯᱷᱤᱝᱜᱟᱨ᱾ ᱢᱩᱛᱩᱞ ᱠᱟᱹᱴᱩᱵ, ᱢᱩᱛᱩᱞ ᱠᱟᱹᱴᱩᱵ ᱫᱚ ᱨᱤᱝ ᱯᱷᱤᱝᱜᱟᱨ᱾ ᱥᱤᱡ ᱠᱟᱹᱴᱩᱵ, ᱥᱤᱡ ᱠᱟᱹᱴᱩᱵ ᱫᱚ ᱞᱤᱴᱤᱞ ᱯᱷᱤᱝᱜᱟᱨ᱾ ᱨᱟᱢᱟ, ᱨᱟᱢᱟ ᱫᱚ ᱱᱮᱞ᱾ ᱠᱚᱲᱟᱢ, ᱠᱚᱲᱟᱢ ᱫᱚ ᱪᱮᱥᱴ᱾ ᱫᱮᱭᱟ, ᱫᱮᱭᱟ ᱫᱚ ᱵᱮᱠ᱾ ᱞᱟᱡ, ᱞᱟᱡ ᱫᱚ ᱥᱴᱚᱢᱮᱪ᱾ ᱵᱩᱠᱟᱹ, ᱵᱩᱠᱟᱹ ᱫᱚ ᱱᱟᱵᱮᱞ᱾ ᱰᱟᱸᱰᱟ, ᱰᱟᱸᱰᱟ ᱫᱚ ᱣᱮᱥᱴ᱾ ᱫᱷᱟᱲᱟ, ᱫᱷᱟᱲᱟ ᱫᱚ ᱛᱷᱟᱭ᱾ ᱜᱚᱱᱴᱷᱮ, ᱜᱚᱱᱴᱷᱮ ᱫᱚ ᱱᱤ᱾ ᱪᱩᱴᱩ ᱡᱤᱞ, ᱪᱩᱴᱩ ᱡᱤᱞ ᱫᱚ ᱠᱮᱞᱯᱷ᱾ ᱛᱷᱚᱯᱟ, ᱛᱷᱚᱯᱟ ᱫᱚ ᱮᱝᱠᱮᱞ᱾ ᱤᱰᱤ, ᱤᱰᱤ ᱫᱚ ᱦᱤᱞ᱾ ᱡᱟᱸᱜᱟ ᱠᱟᱹᱴᱩᱵ, ᱡᱟᱸᱜᱟ ᱠᱟᱹᱴᱩᱵ ᱫᱚ ᱴᱳ᱾ ᱡᱟᱸᱜᱟ ᱛᱟᱞᱠᱷᱟ, ᱡᱟᱸᱜᱟ ᱛᱟᱞᱠᱷᱟ ᱫᱚ ᱯᱷᱩᱴ᱾ ᱥᱤᱨ, ᱥᱤᱨ ᱫᱚ ᱣᱤᱱᱥ᱾ ᱵᱤᱥᱤ ᱡᱟᱝ, ᱵᱤᱥᱤ ᱡᱟᱝ ᱫᱚ ᱥᱯᱟᱭᱤᱱ᱾ ᱦᱟᱨᱛᱟ, ᱦᱟᱨᱛᱟ ᱫᱚ ᱥᱠᱤᱱ᱾ ᱢᱟᱭᱟᱢ, ᱢᱟᱭᱟᱢ ᱫᱚ ᱵᱞᱟᱰ᱾ ᱞᱮᱴᱮᱵ, ᱞᱮᱴᱮᱵ ᱫᱚ ᱟᱨᱴᱟᱨᱤᱥ᱾ ᱦᱟᱛᱟᱝ, ᱦᱟᱛᱟᱝ ᱫᱚ ᱵᱨᱮᱱ᱾ ᱯᱟᱠᱚᱥ, ᱯᱟᱠᱚᱥ ᱫᱚ ᱞᱟᱝᱥ᱾ ᱠᱚᱞᱡᱟ, ᱠᱚᱞᱡᱟ ᱫᱚ ᱞᱤᱵᱷᱟᱨ᱾ ᱱᱟᱹᱴᱠᱟᱹ, ᱱᱟᱹᱴᱠᱟᱹ ᱫᱚ ᱯᱟᱞᱥ᱾ ᱯᱟᱸᱡᱽᱨᱟ, ᱯᱟᱸᱡᱽᱨᱟ ᱫᱚ ᱨᱤᱵᱽ᱾ ᱱᱚᱣᱟ ᱜᱮ ᱛᱟᱦᱮᱸ ᱠᱟᱱᱟ ᱵᱚᱰᱤ ᱯᱟᱨᱴ ᱥᱮ ᱦᱚᱲᱢᱚ ᱠᱚ ᱨᱮᱭᱟᱜ ᱧᱩᱛᱩᱢ᱾ ᱵᱷᱤᱰᱤᱭᱳ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱢᱟ ᱛᱚᱵᱮ ᱢᱩᱪᱟᱹᱫ ᱨᱮ ᱟᱨ ᱢᱤᱫ ᱫᱷᱟᱣ ᱡᱚᱦᱟᱨ᱾